ᱵᱚᱱ ᱪᱟᱞᱮᱜᱼᱟ, ᱡᱟᱦᱟᱸᱭ ᱫᱚ ᱛᱚᱨᱡᱚᱢᱟ ᱤᱫᱤ ᱠᱟᱛᱮ ᱡᱟᱦᱟᱸ ᱥᱤᱨᱯᱷᱟᱹ ᱫᱚ ᱟᱨ ᱟᱨ ᱠᱤᱥᱠᱩ ᱨᱟᱯᱟᱡᱽ ᱥᱤᱨᱯᱷᱟᱹ ᱧᱩᱛᱩᱢ ᱛᱮ, ᱱᱟᱯᱟᱭ ᱪᱮ ᱵᱮᱥᱴ ᱥᱟᱱᱛᱟᱞᱤ ᱴᱨᱟᱱᱥᱞᱮᱥᱚᱱ ᱞᱮᱠᱟ ᱦᱤᱥᱟᱹᱵ ᱛᱮ ᱪᱟᱞᱟᱜ ᱠᱟᱱᱟ᱾ ᱯᱚᱛᱚᱵ ᱧᱩᱛᱩᱢ ᱫᱚ ᱦᱩᱭᱩᱜ ᱠᱟᱱᱟ ᱥᱤᱫᱩ ᱠᱟᱹᱱᱦᱩ ᱦᱚᱦᱚᱛᱮ᱾ ᱚᱱᱚᱞᱤᱭᱟᱹ ᱧᱩᱛᱩᱢ ᱵᱟᱵᱨᱟᱭ ᱥᱚᱨᱮᱱ, ᱵᱟᱵᱟ ᱧᱩᱛᱩᱢ ᱢᱚᱦᱟᱱᱚᱱᱫᱚ ᱥᱚᱨᱮᱱ, ᱟᱭᱳ ᱧᱩᱛᱩᱢ ᱵᱤᱢᱚᱞᱟ ᱥᱚᱨᱮᱱ, ᱟᱨ ᱡᱟᱱᱟᱢ ᱫᱚ ᱛᱟᱹᱠᱤᱱ ᱦᱩᱭ ᱞᱮᱱᱟ 30/4/1984᱾ ᱛᱟᱦᱮᱱᱟᱭ ᱯᱷᱩᱞᱡᱷᱩᱨᱤ, ᱵᱟᱨᱟ ᱵᱟᱡᱟᱨ, ᱯᱩᱨᱩᱞᱤᱭᱟᱹ ᱨᱮ᱾ ᱟᱡ ᱟᱹᱰᱤᱜᱟᱱ ᱯᱩᱛᱷᱤ ᱠᱚᱭ ᱪᱷᱟᱯᱟ ᱥᱚᱫᱚᱨ ᱟᱠᱟᱫᱼᱟ᱾ ᱨᱟᱹᱥᱤ, ᱡᱟᱦᱟᱸ ᱫᱚ ᱚᱱᱚᱬᱦᱮ ᱯᱩᱛᱷᱤ ᱠᱟᱱᱟ, 2016 ᱨᱮ ᱥᱤᱫᱩ ᱠᱟᱹᱱᱦᱩ ᱛᱤᱠᱤᱱᱟᱜ ᱟᱹᱭᱩᱨ ᱛᱮ ᱴᱨᱟᱱᱥᱞᱮᱥᱚᱱ᱾ ᱟᱡᱟᱨ, ᱡᱟᱦᱟᱸ ᱫᱚ ᱚᱱᱚᱬᱦᱮ ᱯᱩᱛᱷᱤ ᱠᱟᱱᱟ᱾ ᱚᱱᱠᱟᱜᱮ ᱟᱹᱰᱤᱜᱟᱱ ᱟᱨᱴᱤᱠᱮᱞ ᱠᱚᱦᱚᱸ ᱠᱚ ᱚᱞ ᱟᱠᱟᱫᱼᱟ᱾ ᱠᱚᱞᱚᱢ, ᱢᱩᱠᱛᱚ ᱢᱚᱱ, ᱡᱟᱦᱟᱸ ᱫᱚ ᱵᱟᱝᱞᱟ ᱛᱮ ᱥᱤᱞᱤ ᱨᱮ ᱪᱷᱟᱯᱟᱜ ᱠᱟᱱᱟ, ᱵᱷᱟᱵᱽᱱᱟ ᱨᱮ, ᱠᱷᱮᱨᱣᱟᱞ ᱢᱮᱞ ᱨᱮ, ᱥᱟᱨᱡᱚᱢ ᱩᱢᱩᱞ, ᱟᱭᱢᱟ ᱯᱩᱛᱷᱤ ᱠᱚᱨᱮ ᱦᱚᱸ ᱪᱷᱟᱯᱟ ᱥᱚᱫᱚᱨᱚᱜ ᱠᱟᱱᱟ ᱞᱮᱛᱟᱲ ᱜᱮ᱾ ᱵᱷᱟᱨᱚᱛ ᱡᱟᱠᱟᱛ ᱥᱟᱱᱛᱟᱲᱤ ᱚᱱᱚᱞᱤᱭᱟᱹ ᱜᱟᱶᱛᱟ ᱨᱮᱱ ᱡᱤᱵᱚᱱ ᱵᱷᱳᱨ ᱥᱚᱦᱮᱫᱤᱭᱟᱹ ᱠᱟᱱᱟᱭ᱾ ᱟᱨ ᱛᱮᱦᱮᱧ ᱵᱚᱱ ᱪᱟᱞᱟᱭ ᱠᱟᱱᱟ ᱟᱨ ᱟᱨ ᱠᱤᱥᱠᱩ ᱨᱟᱯᱟᱡᱽ ᱟᱣᱟᱨᱰ, ᱟᱡᱟᱜ ᱱᱟᱯᱟᱭ ᱴᱨᱟᱱᱥᱞᱮᱴ ᱯᱩᱛᱷᱤ ᱧᱩᱛᱩᱢ ᱥᱤᱫᱩ ᱠᱟᱹᱱᱦᱩ ᱦᱚᱦᱚᱛᱮ, ᱡᱟᱦᱟᱸ ᱫᱚ ᱥᱤᱫᱩ ᱠᱟᱹᱱᱦᱩ ᱰᱟᱠ, ᱱᱚᱣᱟ ᱱᱟᱦᱟᱜ ᱵᱟᱝᱞᱟ ᱯᱩᱛᱷᱤ ᱠᱟᱱᱟ, ᱱᱚᱣᱟ ᱴᱨᱟᱱᱥᱞᱮᱥᱚᱱ ᱤᱫᱤ ᱠᱟᱛᱮ᱾ ᱟᱫᱚ ᱱᱚᱣᱟ ᱫᱚ ᱟᱨᱚ ᱫᱚᱦᱲᱟ ᱛᱮ ᱢᱟᱹᱡᱷᱤ ᱥᱟᱦᱮᱵ ᱤᱧ ᱱᱮᱣᱛᱟᱭᱟ, ᱱᱚᱣᱟ ᱥᱟᱨᱦᱟᱣ ᱫᱚ ᱪᱟᱞᱟᱭᱟ ᱢᱟᱱᱚᱛᱟᱱ ᱵᱟᱵᱨᱟᱭ ᱥᱚᱨᱮᱱ ᱜᱚᱢᱠᱮ ᱜᱮ᱾ ᱥᱚᱞ, ᱵᱟᱦᱟ ᱛᱷᱚᱯᱮ ᱟᱨ ᱱᱚᱣᱟ ᱢᱤᱫ ᱴᱨᱚᱯᱷᱤ᱾ ᱟᱹᱰᱤ ᱟᱹᱰᱤ ᱥᱟᱨᱦᱟᱣ ᱢᱟᱱᱚᱛᱟᱱ ᱵᱟᱵᱨᱟᱭ ᱥᱚᱨᱮᱱ ᱜᱚᱢᱠᱮ᱾ ᱟᱨ ᱢᱟᱹᱡᱷᱤ ᱥᱟᱦᱮᱵ, ᱟᱢ ᱦᱚᱸ ᱫᱚᱦᱲᱟ ᱛᱮ ᱥᱟᱨᱦᱟᱣ᱾